ᱪᱳᱨ ᱪᱟᱢᱟᱨ ᱠᱟᱱᱟ, ᱚᱱᱠᱟᱜᱮ ᱤᱱᱥᱯᱮᱠᱴᱚᱨ ᱠᱤᱥᱩᱱ ᱯᱩᱞᱤᱥ ᱵᱟᱞᱟ ᱦᱩᱭ ᱠᱟᱛᱮ ᱨᱮᱦᱚᱸ ᱵᱮᱭᱢᱟᱱ ᱪᱮᱫᱟᱜ ᱵᱟᱭ ᱦᱩᱭᱩᱜ ᱠᱟᱱᱟ? ᱡᱮᱴᱤ, ᱵᱮᱭᱢᱟᱱ ᱟᱫᱢᱤ ᱩᱱᱤ ᱱᱟ ᱠᱚ ᱦᱩᱭᱩᱜᱼᱟ, ᱡᱟᱦᱟᱸ ᱨᱮ ᱟᱡᱟᱜ ᱠᱚᱢᱡᱩᱨᱤ ᱛᱟᱦᱮᱱᱟ᱾ ᱛᱚ ᱛᱚᱞᱟᱥ ᱢᱮᱥᱮ, ᱤᱱᱥᱯᱮᱠᱴᱚᱨ ᱠᱤᱥᱩᱱᱟᱜ ᱠᱚᱢᱡᱩᱨᱤ ᱚᱠᱟᱨᱮ? ᱦᱮᱸ᱾ Daddy, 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 thank you very much, daddy. Thank you very much. ᱱᱩᱱᱟᱹᱜ ᱟᱫᱚᱨ ᱫᱚ ᱪᱮᱫ ᱨᱮᱱᱟᱜ? ᱪᱚᱠᱞᱮᱴ ᱠᱚᱨᱮᱱᱟᱜ ᱵᱮᱯᱟᱨ ᱵᱟᱝ ᱠᱟᱱᱟ ᱛᱚ, ᱦᱮᱸ? ᱟᱨᱮ ᱵᱟᱝᱟ ᱯᱟᱯᱟ, ᱟᱢ ᱛᱮᱦᱮᱧ ᱤᱧ ᱪᱟᱦᱟᱢ ᱮᱢ ᱠᱟᱣᱫᱤᱧᱟ, ᱟᱫᱚ ᱛᱤᱥ ᱦᱚᱸ ᱪᱚᱠᱞᱮᱴ ᱵᱟᱹᱧ ᱠᱚᱭ ᱢᱮ᱾ ᱚᱱᱠᱟᱱᱟᱜ ᱫᱚ ᱤᱧ ᱪᱮᱫ ᱤᱧ ᱮᱢᱟᱫ ᱢᱮᱭᱟ? ᱟᱢ ᱟᱞᱚᱢ ᱮᱠᱴᱤᱝᱟ ᱢᱮᱛᱟᱢ ᱠᱟᱹᱱᱟᱹᱧ᱾ ᱵᱟᱝᱟ, ᱵᱟᱝᱟ, ᱮᱠᱴᱤᱝ ᱢᱮᱠᱴᱤᱝ ᱫᱚ ᱪᱮᱫ ᱦᱚᱸ ᱵᱟᱝᱟ, ᱤᱧ ᱫᱚ ᱥᱤᱨᱤᱭᱟᱥ ᱤᱧ ᱞᱟᱹᱭᱮᱜᱼᱟ᱾ ᱮᱱᱠᱷᱟᱱ ᱫᱮᱞᱟ ᱤᱧ ᱥᱟᱞᱟᱜ ᱦᱤᱡᱩᱜ ᱢᱮ᱾ ᱪᱚᱞᱚ᱾ ᱮᱱᱠᱷᱟᱱ ᱱᱚᱣᱟ ᱫᱚ ᱪᱮᱫ ᱠᱟᱱᱟ?